ᱦᱮᱞᱳ᱾ ᱦᱮᱞᱳ᱾ ᱦᱚᱸ ᱜᱚᱢᱠᱮ, ᱢᱟ ᱡᱚᱦᱟᱨ ᱜᱮ᱾ ᱦᱮᱸ, ᱡᱚᱦᱟᱨ ᱜᱮ, ᱡᱚᱦᱟᱨ ᱜᱮ᱾ ᱦᱳᱭ, ᱢᱟᱥᱮ ᱟᱵᱮᱱ ᱜᱮ ᱠᱤ ᱢᱟᱹᱡᱷᱤ ᱵᱟᱵᱟ, ᱡᱟᱦᱟᱸ ᱫᱚ ᱛᱩᱞᱥᱤᱵᱚᱱᱤ ᱨᱮᱱ ᱠᱟᱨᱩ ᱢᱩᱨᱢᱩ? ᱟᱪᱪᱷᱟ, ᱟᱹᱞᱤᱧ ᱳᱭᱮᱥᱴ ᱵᱮᱝᱜᱚᱞ ᱠᱷᱚᱱ ᱞᱤᱧ ᱞᱟᱹᱭᱮᱫᱼᱟ, ᱥᱟᱶᱛᱟ ᱮᱵᱷᱮᱱ ᱤᱭᱩᱴᱤᱭᱩᱵ ᱪᱮᱱᱮᱞ, ᱨᱟᱢᱞᱟᱞ ᱢᱟᱱᱰᱤ᱾ ᱦᱮᱸ, ᱞᱟᱹᱭ ᱵᱤᱱ᱾ ᱦᱚᱸ, ᱟᱫᱚ ᱚᱱᱮ ᱦᱟᱸᱜ ᱠᱤᱪᱷᱩ ᱫᱤᱱ ᱢᱟᱲᱟᱝ ᱞᱤᱧ ᱪᱟᱞᱟᱣ ᱞᱮᱱᱟ, ᱟᱨ ᱟᱵᱮᱱ ᱟᱯᱮ ᱟᱛᱳ ᱨᱮᱱ ᱡᱟᱦᱟᱸᱭ ᱢᱟᱨᱮ ᱢᱟᱹᱡᱷᱤ ᱠᱟᱱᱟᱭ, ᱱᱩᱭ ᱥᱟᱞᱟᱜ ᱫᱚ ᱦᱟᱸᱜ ᱨᱚᱯᱚᱲ ᱠᱟᱛᱮ ᱦᱮᱡ ᱦᱩᱭ ᱠᱟᱱᱟ᱾ ᱦᱚᱸ, ᱟᱫᱚ ᱚᱱᱟᱴᱟᱜ ᱜᱮ ᱟᱞᱮ ᱢᱤᱰᱤᱭᱟ ᱠᱚ ᱦᱟᱸᱜ ᱢᱟ ᱛᱚᱸᱜᱮ ᱨᱮᱜᱮ ᱢᱮᱱᱟᱜ ᱞᱮᱭᱟ ᱛᱚ, ᱡᱟᱦᱟᱸ ᱱᱚᱣᱟᱴᱟᱜ ᱱᱤᱭᱩᱡᱽ ᱵᱟᱠᱷᱨᱟ, ᱡᱟᱦᱟᱸ ᱫᱚ ᱞᱚᱵᱚ ᱦᱟᱸᱥᱫᱟ ᱤᱫᱤ ᱠᱟᱛᱮ᱾ ᱱᱩᱠᱩ ᱴᱷᱮᱱ ᱦᱚᱸ ᱠᱷᱚᱵᱚᱨ ᱞᱮ ᱦᱟᱛᱟᱣᱮᱫᱼᱟ, ᱱᱩᱠᱩ ᱴᱷᱮᱱ ᱦᱚᱸ ᱠᱷᱚᱵᱚᱨ ᱞᱮ, ᱟᱯᱮ ᱯᱟᱥᱴᱟ ᱵᱚᱞᱛᱮ ᱟᱯᱮ ᱟᱛᱳ ᱥᱮᱱᱟᱜ ᱡᱟᱦᱟᱸ ᱫᱚ ᱰᱟᱹᱦᱤ ᱴᱚᱞᱟ ᱨᱮᱱᱟᱜ ᱢᱟᱫᱚ ᱛᱟᱠᱚᱣᱟᱜ ᱠᱷᱚᱵᱚᱨ ᱟᱨ ᱱᱚᱛᱮ ᱞᱚᱵᱚ ᱛᱟᱠᱚᱣᱟᱜ ᱠᱷᱚᱵᱚᱨ ᱦᱚᱸ ᱟᱞᱮ ᱢᱟ ᱛᱚᱸᱜᱮ ᱨᱮᱜᱮ ᱢᱮᱱᱟᱜ ᱞᱮᱭᱟ ᱡᱮ ᱟᱜᱟᱢᱤ ᱫᱤᱱ ᱪᱮᱫ ᱠᱚ ᱪᱤᱠᱟᱹᱭᱮᱫᱼᱟ᱾ ᱟᱫᱚ ᱵᱟᱝᱢᱟ ᱱᱚᱝᱠᱟ ᱢᱮᱥᱮᱡᱽ ᱡᱮ ᱱᱚᱣᱟ ᱤᱫᱤ ᱠᱟᱛᱮ ᱯᱮ ᱫᱩᱲᱩᱵ ᱞᱟᱹᱜᱤᱫ ᱥᱮ ᱪᱮᱫ ᱥᱤᱸᱜᱮ ᱢᱟᱦᱟ ᱯᱚᱨᱮᱨ ᱫᱤᱱ ᱥᱳᱢᱵᱟᱨ ᱦᱤᱞᱳᱜ᱾ ᱟᱫᱚ ᱱᱚᱣᱟ ᱨᱮ ᱪᱮᱫ ᱞᱮᱠᱟ ᱢᱚᱴᱟᱢᱩᱴᱤ ᱦᱟᱸᱜ ᱯᱮ ᱜᱚᱴᱟᱣ ᱟᱠᱟᱫ ᱛᱟᱵᱚᱱᱟ? ᱢᱤᱰᱤᱭᱟ ᱠᱚ ᱤᱫᱤ ᱠᱟᱛᱮ ᱛᱷᱚᱲᱟ ᱢᱟᱱᱮ ᱮᱞᱟᱣ ᱢᱮᱱᱟᱜᱼᱟ ᱥᱮ ᱵᱟᱝ, ᱥᱮ ᱱᱚᱝᱠᱟᱱᱟᱜ ᱠᱟᱛᱷᱟ ᱠᱚ ᱮᱱᱦᱤᱞᱳᱜ ᱡᱟᱦᱟᱸ ᱩᱪᱷᱟᱹᱱᱚᱜᱼᱟ, ᱱᱚᱣᱟ ᱠᱚ ᱫᱤᱥᱚᱢ ᱦᱚᱲ ᱠᱚ ᱵᱟᱲᱟᱭ ᱫᱟᱲᱮᱭᱟᱜᱼᱟ ᱥᱮ ᱵᱟᱝ ᱢᱤᱰᱤᱭᱟ ᱛᱟᱞᱟᱛᱮ, ᱱᱚᱝᱠᱟᱱᱟᱜ ᱠᱤᱪᱷᱩ ᱠᱟᱛᱷᱟ ᱠᱚ ᱟᱹᱞᱤᱧ ᱞᱤᱧ ᱟᱸᱡᱚᱢᱮᱫ ᱛᱟᱦᱮᱸᱫ᱾ ᱟᱫᱚ ᱛᱟᱨ ᱢᱚᱛᱚ ᱤᱱᱟᱹ ᱠᱷᱟᱡ ᱞᱮ ᱥᱮᱴᱮᱨ ᱠᱚᱜᱼᱟ ᱦᱩᱱᱟᱹᱝ, ᱠᱟᱨᱚᱱ ᱱᱤᱛᱚᱜ ᱢᱟ ᱦᱟᱸᱜ ᱞᱚᱵᱚ ᱦᱟᱸᱥᱫᱟ ᱢᱟ ᱫᱤᱥᱚᱢ ᱡᱟᱠ ᱨᱮᱱ, ᱫᱷᱟᱹᱨᱛᱤ ᱡᱟᱠᱟᱛ ᱨᱮᱱ ᱦᱚᱲ ᱠᱚ ᱩᱨᱩᱢᱮ ᱠᱟᱱᱟ᱾ ᱟᱫᱚ ᱚᱱᱟ ᱞᱮᱠᱟᱛᱮ ᱡᱚᱛᱚ ᱦᱚᱲᱟᱜ ᱤᱱᱴᱟᱨᱮᱥᱴ ᱠᱟᱱᱟ ᱡᱮ ᱪᱮᱫ ᱪᱮᱠᱟᱜ ᱠᱟᱱᱟ ᱢᱩᱪᱟᱹᱫ ᱦᱟᱹᱵᱤᱡ ᱠᱟᱹᱴᱤᱡ ᱵᱚᱱ ᱟᱸᱡᱚᱢ ᱧᱚᱜᱟ ᱥᱮ ᱟᱸᱡᱚᱢ ᱛᱚᱨᱟᱭᱟ᱾ ᱚᱱᱟ ᱠᱷᱟᱹᱛᱤᱨ ᱟᱞᱮ ᱴᱷᱮᱱ ᱦᱚᱸ ᱨᱤᱠᱩᱭᱮᱥᱴ ᱡᱮ ᱢᱩᱪᱟᱹᱫ ᱦᱟᱹᱵᱤᱡ ᱟᱸᱡᱚᱢ ᱟᱞᱮ ᱯᱮ᱾ ᱟᱫᱚ ᱚᱱᱟᱛᱮ ᱟᱵᱮᱱ ᱴᱷᱮᱱ ᱞᱤᱧ ᱯᱷᱳᱱ ᱠᱟᱜᱼᱟ ᱡᱮ ᱪᱮᱫ ᱞᱮᱠᱟᱭᱮᱫ ᱛᱟᱵᱚᱱᱟᱯᱮ, ᱛᱟᱨ ᱢᱚᱛᱚᱱ ᱤᱱᱟᱹ ᱠᱷᱟᱡ ᱞᱮ ᱥᱮᱴᱮᱨᱚᱜᱼᱟ᱾ ᱦᱚᱸ, ᱟᱸᱡᱚᱢ ᱵᱤᱱ ᱜᱚᱢᱠᱮ᱾ ᱱᱚᱣᱟ ᱫᱚ ᱱᱚᱝᱠᱟ ᱟᱠᱟᱱᱟ ᱡᱮ ᱦᱮᱡ ᱞᱮᱱᱟ ᱠᱤᱱ ᱞᱚᱵᱚ ᱦᱟᱸᱥᱫᱟ ᱟᱡ ᱵᱟᱵᱟ, ᱥᱟᱶᱛᱮ ᱵᱚᱠᱚᱛ ᱠᱚᱲᱟᱭ ᱦᱮᱡ ᱞᱮᱱᱟ, ᱥᱟᱶᱛᱮ ᱟᱨ ᱢᱤᱫᱴᱟᱝ ᱠᱚᱲᱟᱭ ᱦᱮᱡ ᱞᱮᱱ ᱛᱟᱦᱮᱸᱫ, ᱩᱱᱤ ᱫᱚ ᱦᱟᱸᱜ ᱟᱠᱚ ᱱᱟᱦᱟᱜ ᱠᱟᱠᱟ ᱜᱩᱜᱩ ᱦᱚᱯᱚᱱ ᱠᱟᱱᱟᱭ ᱯᱟᱞᱮᱫ ᱱᱟᱦᱟᱜ, ᱩᱱᱟᱹᱜ ᱵᱟᱹᱞᱤᱧ ᱵᱟᱲᱟᱭᱟ᱾ ᱦᱮᱡ ᱞᱮᱱᱟ ᱠᱚ ᱯᱮ ᱦᱚᱲ᱾ ᱵᱩᱡᱷᱟᱹᱣ ᱥᱮ? ᱦᱮᱡ ᱞᱮᱱᱟ ᱠᱤᱱ, ᱟᱫᱚ ᱱᱚᱝᱠᱟ ᱱᱟᱦᱟᱜ ᱟᱠᱚ ᱠᱚ ᱢᱮᱱ ᱦᱚᱴᱚ ᱟᱠᱟᱫ ᱫᱚ ᱡᱮ, ᱢᱟᱱᱮ, ᱥᱟᱠᱟᱢ ᱚᱲᱮᱡ ᱦᱩᱭᱩᱜᱼᱟ ᱱᱟᱦᱟᱜ᱾ ᱟᱪᱪᱷᱟ᱾ ᱢᱟᱱᱮ, ᱱᱚᱣᱟ ᱠᱩᱲᱤ ᱱᱟᱦᱟᱜ ᱚᱰᱚᱠ, ᱢᱟᱱᱮ, ᱚᱰᱚᱠᱮᱭᱟ ᱱᱟᱦᱟᱜ ᱠᱚ᱾ ᱚ, ᱟᱪᱪᱷᱟ᱾ ᱮᱢ ᱚᱰᱚᱠᱮᱭᱟ ᱱᱟᱦᱟᱜ ᱠᱚ᱾ ᱟᱫᱚ ᱱᱚᱣᱟ ᱱᱟᱦᱟᱜ ᱟᱞᱮ ᱞᱮ ᱴᱷᱟᱹᱣᱠᱟᱹ ᱟᱠᱟᱫ ᱫᱚ ᱱᱟᱦᱟᱜ ᱥᱳᱢᱵᱟᱨ ᱫᱤᱱ ᱱᱟᱦᱟᱜ ᱟᱵᱚ ᱦᱩᱭᱩᱜ ᱠᱟᱱᱟ ᱱᱟᱦᱟᱜ ᱛᱤᱱᱟᱹᱜ? 14 ᱛᱟᱹᱨᱤᱠᱷ᱾ ᱛᱤᱦᱤᱧ ᱛᱚ 11 ᱛᱟᱹᱨᱤᱠᱷ ᱠᱟᱱᱟ ᱛᱚ᱾ ᱦᱚᱸ᱾ ᱤᱝᱨᱮᱡᱤ, ᱡᱩᱞᱟᱭ᱾ ᱥᱳᱢᱵᱟᱨ ᱦᱤᱞᱳᱜ ᱱᱟᱦᱟᱜ ᱠᱚ ᱦᱤᱡᱩᱜ ᱠᱟᱱᱟ᱾ ᱮᱱᱠᱷᱟᱱ ᱤᱧ ᱡᱟᱦᱟᱸᱧ ᱢᱮᱱ ᱟᱠᱟᱫ ᱠᱚᱣᱟ, ᱟᱨ ᱢᱟᱨᱮ ᱡᱟᱦᱟᱸᱭ ᱡᱚ ᱢᱟᱲᱟᱝ ᱮ ᱢᱟᱹᱡᱷᱤ ᱛᱟᱦᱮᱸ ᱠᱟᱱᱟᱭ, ᱩᱲᱜᱩ ᱢᱟᱹᱡᱷᱤ, ᱩᱱᱤ ᱱᱟᱦᱟᱜ ᱵᱤᱱ ᱧᱮᱞ ᱟᱠᱟᱫᱮ ᱜᱮᱭᱟ᱾ ᱦᱚᱸ, ᱩᱱᱤ ᱥᱟᱞᱟᱜ ᱢᱟᱞᱤᱧ ᱨᱚᱯᱚᱲ ᱮᱱᱟ, ᱵᱩᱰᱷᱚᱱ ᱥᱮ ᱪᱮᱫ ᱮ ᱞᱟᱹᱭᱮᱫᱼᱟᱭ᱾ ᱪᱮᱫ ᱯᱮ ᱞᱟᱹᱭᱮᱜᱼᱟ? ᱵᱩᱫᱷᱚᱱ ᱢᱩᱨᱢᱩ ᱥᱮ ᱪᱮᱫ ᱧᱩᱛᱩᱢ ᱠᱟᱱ ᱛᱟᱭᱟ ᱵᱟᱝ, ᱞᱟᱦᱟ ᱛᱮᱱᱤᱡ ᱢᱟᱹᱡᱷᱤ ᱵᱟᱵᱟ? ᱦᱳᱭ, ᱦᱳᱭ, ᱵᱩᱫᱷᱨᱟᱢ ᱢᱟᱹᱡᱷᱤ᱾ ᱦᱚᱸ, ᱦᱚᱸ, ᱩᱱᱤ ᱥᱟᱞᱟᱜ ᱢᱟᱞᱤᱧ ᱨᱚᱯᱚᱲ ᱮᱱᱟ᱾ ᱟᱫᱚ ᱩᱱ ᱥᱚᱢᱚᱭ ᱟᱹᱞᱤᱧ ᱱᱚᱣᱟ ᱴᱷᱟᱹᱣᱠᱟᱹ ᱵᱟᱹᱞᱤᱧ ᱵᱩᱡᱷᱟᱹᱣ ᱫᱟᱲᱮᱭᱟᱫᱟ, ᱵᱟᱠᱷᱟᱱ ᱟᱵᱮᱱ ᱥᱟᱞᱟᱜ ᱦᱚᱸᱞᱤᱧ ᱧᱟᱯᱟᱢ ᱛᱚᱨᱟ ᱠᱚᱜᱼᱟ᱾ ᱱᱚᱰᱮ ᱠᱩᱞᱤ ᱠᱮᱫᱮ ᱜᱮᱭᱟᱞᱤᱧ, ᱡᱟᱦᱟᱸᱭ ᱢᱟᱫᱚ ᱟᱡ ᱵᱟᱵᱟ, ᱢᱮᱛᱟᱭ ᱠᱟᱱᱟᱞᱤᱧ, "ᱜᱚᱢᱠᱮ, ᱟᱵᱮᱱ ᱡᱟᱦᱟᱸ ᱱᱚᱣᱟ ᱫᱩᱠ ᱠᱟᱛᱷᱟ ᱚᱠᱚᱭ ᱴᱷᱮᱡ ᱵᱮᱱ ᱨᱟᱜ ᱨᱚᱲ ᱟᱠᱟᱜᱼᱟ, ᱡᱟᱦᱟᱸᱭ ᱵᱟᱯᱞᱟ ᱠᱟᱹᱢᱤ ᱛᱚᱨᱟᱣ ᱟᱠᱟᱜᱼᱟ, ᱩᱱᱤ ᱴᱷᱮᱱ ᱵᱮᱱ ᱨᱟᱜ ᱨᱚᱲ ᱟᱠᱟᱜᱼᱟ?" ᱟᱫᱚ ᱢᱮᱱᱟ, "ᱦᱮᱸ, ᱩᱱᱤ ᱴᱷᱮᱱ ᱜᱮ᱾" ᱛᱟᱦᱚᱞᱮ ᱟᱹᱞᱤᱧ ᱫᱚ ᱩᱱᱤ ᱯᱟᱸᱡᱟ ᱠᱮᱫᱮᱭᱟ, ᱱᱚᱣᱟ ᱟᱹᱞᱤᱧ ᱵᱟᱹᱞᱤᱧ ᱵᱩᱡᱷᱟᱹᱣ ᱫᱟᱲᱮᱭᱟᱫᱟ ᱡᱮ ᱱᱟᱣᱟ ᱞᱮᱠᱟᱛᱮ ᱢᱟᱹᱡᱷᱤ ᱢᱤᱫᱴᱮᱱ, ᱱᱤᱛᱚᱜ ᱦᱟᱸᱜ ᱟᱵᱮᱱ ᱚᱱᱟ ᱟᱸᱜᱤᱵᱷᱟᱨ ᱵᱮᱱ ᱜᱚᱜ ᱟᱠᱟᱫᱟ ᱟᱨ ᱟᱵᱮᱱ ᱴᱷᱮᱱ ᱱᱚᱣᱟ ᱠᱟᱛᱷᱟ ᱱᱤᱛᱚᱜ ᱢᱟ ᱡᱮᱦᱮᱛᱩ ᱟᱵᱮᱱ ᱚᱱᱟ ᱟᱛᱳ ᱨᱮᱱᱟᱜ ᱡᱟᱦᱟᱸ ᱵᱟᱵᱟ ᱞᱮᱠᱟ ᱱᱤᱛᱚᱜ ᱢᱮᱱᱟᱜ ᱵᱮᱱᱟ, ᱛᱟᱦᱚᱞᱮ ᱟᱵᱮᱱ ᱴᱷᱮᱱ ᱱᱤᱛᱚᱜ ᱱᱚᱣᱟ ᱠᱚ ᱠᱟᱛᱷᱟ ᱦᱤᱡᱩᱜᱼᱟ ᱥᱮ ᱱᱚᱣᱟ ᱠᱚ ᱠᱟᱛᱷᱟ ᱟᱵᱮᱱ ᱵᱮᱱ ᱞᱟᱦᱟᱭ ᱛᱟᱵᱚᱱᱟ᱾ ᱡᱮᱦᱮᱛᱩ ᱩᱱᱤ ᱱᱤᱛᱚᱜ ᱢᱟᱹᱡᱷᱤ ᱵᱟᱵᱟ ᱵᱟᱹᱱᱩᱭᱟ᱾ ᱟᱫᱚ ᱡᱚᱠᱷᱚᱱ ᱟᱞᱮ ᱞᱮ ᱨᱤᱴᱟᱨᱱ ᱠᱟᱱᱟ, ᱨᱩᱣᱟᱹᱲ ᱠᱟᱱᱟᱞᱮ, ᱩᱱ ᱥᱚᱢᱚᱭ ᱟᱨᱚ ᱞᱤᱧ ᱵᱚᱞᱚ ᱛᱚᱨᱟ ᱞᱮᱱᱟ᱾ ᱢᱮᱛᱟᱭ ᱠᱟᱱᱟᱞᱤᱧ, "ᱜᱚᱢᱠᱮ, ᱡᱟᱦᱟᱸᱭ ᱵᱟᱯᱞᱟ ᱠᱟᱹᱢᱤ ᱛᱚᱨᱟᱣ ᱠᱟᱜᱼᱟ, ᱩᱱᱤ ᱢᱟᱭ ᱢᱮᱱᱮᱫ ᱵᱟᱭ ᱨᱟᱜ ᱨᱚᱲ ᱠᱟᱣᱫᱤᱧᱟ, ᱛᱟᱦᱚᱞᱮ ᱚᱠᱚᱭ ᱴᱷᱮᱱ ᱵᱮᱱ ᱨᱟᱜ ᱨᱚᱲ ᱠᱟᱜᱼᱟ?" ᱯᱨᱚᱛᱷᱚᱢ ᱫᱚᱭ ᱢᱮᱛᱟᱫ ᱞᱤᱧᱟ ᱡᱮ ᱦᱟᱹᱱᱤ ᱴᱷᱮᱱ᱾ ᱛᱟᱯᱚᱨᱮ ᱱᱚᱰᱮ ᱡᱚᱠᱷᱚᱱ ᱦᱮᱡ ᱮᱱᱟ, ᱛᱚᱠᱷᱚᱱ ᱫᱚᱭ ᱢᱮᱱᱮᱫᱼᱟ, "ᱵᱟᱝ, ᱩᱱᱤ ᱫᱚ ᱦᱟᱸᱜ ᱱᱤᱛᱚᱜ ᱮ ᱵᱚᱫᱚᱞ ᱟᱠᱟᱱᱟ, ᱱᱤᱛᱚᱜ ᱱᱩᱭ ᱴᱷᱮᱱ᱾" ᱛᱟᱦᱚᱞᱮ ᱩᱱ ᱥᱚᱢᱚᱭ ᱢᱟ ᱨᱤᱴᱟᱨᱱ ᱵᱟᱭ ᱜᱟᱱᱚᱜ ᱠᱟᱱᱟ, ᱚᱱᱠᱟ ᱠᱟᱛᱮᱫ ᱟᱵᱮᱱ ᱴᱷᱮᱱ ᱞᱤᱧ ᱯᱷᱟᱸᱠᱤᱭᱮᱱᱟ, ᱢᱟᱱᱮ ᱵᱟᱹᱞᱤᱧ ᱥᱟᱵ ᱫᱟᱲᱮᱭᱟᱜ ᱵᱮᱱᱟ, ᱵᱟᱠᱷᱟᱱ ᱩᱱ ᱥᱚᱢᱚᱭ ᱜᱮᱞᱤᱧ ᱵᱚᱞᱚ ᱛᱚᱨᱟ ᱠᱚᱜᱼᱟ ᱟᱵᱮᱱ ᱴᱷᱮᱱ ᱦᱚᱸ᱾ ᱟᱫᱚ ᱜᱚᱢᱠᱮ, ᱟᱸᱡᱚᱢ ᱵᱤᱱ, ᱢᱟᱱᱮ ᱢᱟᱲᱟᱝ ᱫᱚ ᱵᱟᱯᱞᱟ ᱵᱤᱦᱟᱹ ᱨᱮ ᱟᱡ ᱮ ᱪᱷᱤᱸᱰᱟᱹᱣ ᱟᱠᱟᱫ, ᱢᱟᱱᱮ ᱫᱚ, ᱢᱟᱱᱮ ᱟᱡᱟᱜ ᱡᱟᱦᱟᱸ ᱞᱮᱠᱟ ᱮᱯᱮᱢ ᱦᱩᱭ ᱟᱠᱟᱱᱟ, ᱚᱱᱟ ᱢᱟ ᱱᱟᱦᱟᱜ ᱟᱹᱞᱤᱧ ᱵᱟᱹᱞᱤᱧ ᱵᱟᱰᱟᱭᱟ᱾ ᱴᱷᱤᱠ᱾ ᱪᱮ ᱰᱟᱴᱟ ᱢᱟ ᱱᱟᱦᱟᱜ ᱟᱡ ᱜᱮ ᱫᱚᱦᱚ ᱟᱠᱟᱫ ᱟᱭ ᱥᱮ? ᱦᱳᱭ, ᱦᱳᱭ᱾ ᱦᱳᱭ᱾ ᱟᱫᱚ ᱟᱡ ᱢᱟ ᱚᱱᱟ ᱴᱷᱟᱶ ᱨᱮ ᱱᱟᱦᱟᱜ ᱛᱟᱦᱮᱱ ᱜᱮᱭᱟ, ᱛᱟᱦᱮᱸ ᱢᱟ, ᱤᱱᱟᱹ ᱦᱤᱞᱳᱜ ᱦᱚᱸᱭ ᱛᱟᱦᱮᱱᱟ ᱱᱟᱦᱟᱜ᱾ ᱟᱫᱚ ᱥᱟᱶᱛᱮ ᱟᱹᱞᱤᱧ ᱦᱚᱸᱞᱤᱧ ᱛᱟᱦᱮᱱ ᱜᱮᱭᱟ ᱱᱟᱦᱟᱜ ᱛᱟᱦᱮᱸ ᱫᱚ᱾ ᱦᱚᱸ, ᱟᱫᱚ ᱚᱱᱟᱜᱮ, ᱢᱟᱱᱮ, ᱮᱱᱦᱤᱞᱳᱜᱟᱜ ᱫᱤᱱ ᱨᱮ ᱚᱠᱟ ᱞᱮᱠᱟ, ᱢᱟᱱᱮ, ᱩᱭᱦᱟᱹᱨ ᱵᱷᱟᱵᱽᱱᱟ ᱟᱵᱚ ᱡᱟᱦᱟᱸ ᱚᱸᱰᱮ ᱵᱚᱱ ᱡᱟᱣᱨᱟᱜ ᱠᱟᱱᱟ, ᱢᱟᱱᱮ, ᱫᱤᱥᱚᱢ ᱦᱚᱲ ᱠᱚ ᱵᱟᱲᱟᱭ ᱦᱚᱪᱚ ᱞᱟᱹᱜᱤᱫ ᱢᱤᱰᱤᱭᱟ ᱠᱚᱣᱟᱜ ᱮᱞᱟᱣ ᱢᱮᱱᱟᱜᱼᱟ ᱥᱮ ᱵᱟᱝ, ᱚᱱᱟ ᱠᱟᱹᱴᱤᱡ ᱵᱟᱲᱟᱭ ᱥᱟᱱᱟᱭᱮᱫ ᱞᱤᱧᱟ᱾ ᱦᱚᱸ, ᱮᱞᱟᱣ ᱢᱮᱱᱟᱜᱼᱟ᱾ ᱦᱳᱭ, ᱠᱟᱨᱚᱱ ᱱᱚᱣᱟ ᱠᱷᱟᱹᱛᱤᱨ ᱟᱹᱞᱤᱧ ᱦᱟᱸᱜ ᱱᱚᱣᱟ ᱠᱟᱛᱷᱟ ᱞᱤᱧ ᱚᱸᱰᱮ ᱞᱤᱧ ᱤᱫᱤᱭᱮᱫᱼᱟ, ᱡᱮᱦᱮᱛᱩ ᱡᱟᱦᱟᱸ ᱟᱵᱚ ᱵᱚᱱ ᱧᱮᱞ ᱟᱠᱟᱫᱼᱟ, ᱟᱹᱰᱤ ᱜᱟᱱ ᱱᱚᱝᱠᱟ ᱥᱟᱠᱟᱢ ᱚᱲᱮᱡ ᱦᱩᱭᱩᱜ ᱠᱟᱱ, ᱟᱪᱟᱨ ᱵᱤᱪᱟᱹᱨ ᱦᱩᱭᱩᱜ ᱠᱟᱱ, ᱫᱚᱨᱵᱟᱨ ᱦᱩᱭᱩᱜ ᱠᱟᱱ, ᱟᱭᱢᱟ ᱡᱟᱭᱜᱟ ᱨᱮ ᱦᱩᱭᱩᱜ ᱠᱟᱱᱟ᱾ ᱢᱮᱱᱠᱷᱟᱱ ᱞᱚᱵᱚ ᱦᱟᱸᱥᱫᱟᱣᱟᱜ ᱡᱟᱦᱟᱸ ᱢᱮᱴᱟᱨ ᱠᱟᱱᱟ, ᱱᱚᱣᱟ ᱫᱚ ᱦᱟᱸᱜ ᱯᱩᱨᱟᱹ ᱟᱵᱚᱣᱟᱜ ᱠᱷᱮᱨᱣᱟᱞ ᱥᱳᱥᱟᱭᱴᱤ ᱨᱮ ᱥᱮ ᱟᱹᱫᱤᱵᱟᱹᱥᱤ ᱥᱳᱥᱟᱭᱴᱤ ᱨᱮᱦᱚᱸ ᱥᱮ ᱮᱴᱟᱜ ᱨᱮᱱ ᱦᱚᱸᱠᱚ ᱩᱨᱩᱢᱮ ᱠᱟᱱᱟ᱾ ᱟᱫᱚ ᱱᱩᱭᱟᱜ ᱟᱜᱟᱢ ᱱᱟᱜᱟᱢ ᱥᱮ ᱱᱩᱭᱟᱜ ᱡᱟᱦᱟᱸ ᱯᱟᱨᱚᱢ ᱟᱠᱟᱱ ᱫᱤᱱ ᱨᱮᱱᱟᱜ ᱡᱟᱦᱟᱸ ᱜᱷᱚᱴᱚᱱᱟ ᱠᱚ, ᱱᱚᱣᱟ ᱛᱤᱱ ᱥᱟᱺᱜᱤᱧ ᱠᱚ ᱪᱮᱠᱟᱭᱮᱫ ᱛᱟᱵᱚᱱᱟ ᱟᱵᱚ ᱟᱛᱳ ᱨᱮᱱ ᱟᱛᱳ ᱢᱚᱬᱮ ᱦᱚᱲ ᱠᱚ ᱥᱮ ᱵᱟᱵᱟ ᱛᱟᱠᱚ, ᱱᱚᱣᱟ ᱵᱟᱲᱟᱭ ᱨᱮᱱᱟᱜ ᱟᱹᱰᱤ ᱜᱟᱱ ᱦᱚᱲᱟᱜ ᱠᱤᱭᱩᱨᱤᱥᱤᱴᱤ ᱥᱮ ᱱᱚᱣᱟ ᱨᱮᱱᱟᱜ ᱢᱩᱪᱟᱹᱫ ᱧᱮᱞ ᱥᱟᱱᱟᱭᱮᱫ ᱠᱚᱣᱟ, ᱡᱟᱦᱟᱸ ᱠᱟᱨᱚᱱ ᱛᱮ ᱟᱞᱮ ᱠᱚ ᱚᱸᱰᱮ ᱥᱮᱱᱚᱜ ᱫᱚᱨᱠᱟᱨ ᱠᱟᱱ ᱛᱟᱞᱮᱭᱟ᱾ ᱟᱫᱚ ᱱᱚᱣᱟ ᱛᱮᱞᱤᱧ ᱢᱮᱱᱮᱫᱼᱟ, ᱦᱟᱯᱮ ᱜᱚᱝᱠᱮ ᱛᱷᱚᱲᱟ ᱯᱷᱳᱱ ᱫᱚᱨᱠᱟᱨ ᱠᱟᱱᱟ, ᱡᱮᱦᱮᱛᱩ ᱱᱤᱛᱚᱜ ᱡᱟᱦᱟᱸᱭ ᱢᱮᱱᱟᱭ ᱛᱟᱵᱚᱱᱟ ᱚᱸᱰᱮᱱᱤᱡ ᱢᱟᱹᱡᱷᱤ ᱵᱟᱵᱟ ᱛᱩᱞᱥᱤᱵᱚᱱᱤ ᱨᱮᱱ᱾ ᱟᱫᱚ ᱡᱟᱭᱦᱳᱠ, ᱟᱹᱰᱤ ᱥᱟᱨᱦᱟᱣ ᱟᱱᱟᱜ ᱠᱟᱛᱷᱟ, ᱡᱮᱦᱮᱛᱩ ᱟᱞᱮ ᱚᱸᱰᱮ ᱱᱮᱣᱛᱟ, ᱡᱟᱭᱦᱳᱠ, ᱦᱟᱱᱛᱮ ᱱᱟᱛᱮ ᱠᱷᱚᱱ ᱟᱞᱮ ᱢᱟ ᱛᱚᱞᱟᱥ ᱨᱮᱜᱮ ᱞᱮ ᱛᱟᱦᱮᱱᱟ᱾ ᱟᱫᱚ ᱡᱮᱦᱮᱛᱩ ᱚᱸᱰᱮ ᱯᱟᱨᱢᱤᱥᱚᱱ ᱟᱯᱮ ᱯᱮ ᱫᱚᱦᱚ ᱟᱠᱟᱫ ᱛᱟᱵᱚᱱᱟ, ᱱᱚᱣᱟ ᱞᱟᱹᱜᱤᱫ ᱟᱹᱞᱤᱧ ᱦᱚᱸ ᱨᱟᱹᱥᱠᱟᱹ ᱞᱤᱧ ᱵᱩᱡᱽ ᱠᱮᱜᱼᱟ᱾ ᱪᱮᱥᱴᱟᱭᱟᱞᱮ ᱥᱮᱴᱮᱨᱚᱜ ᱞᱟᱹᱜᱤᱫ᱾ ᱟᱨ ᱵᱟᱹᱠᱤ ᱱᱚᱣᱟᱴᱟᱜ ᱠᱟᱹᱴᱤᱡ ᱞᱤᱧ ᱠᱩᱞᱤ ᱧᱚᱜ ᱵᱮᱱᱟ᱾ ᱱᱚᱣᱟᱴᱟᱜ ᱠᱟᱹᱴᱤᱡ ᱞᱤᱧ ᱠᱩᱞᱤ ᱧᱚᱜ ᱵᱮᱱᱟ, ᱱᱚᱜᱼᱚᱭ ᱡᱟᱦᱟᱸ ᱟᱭᱟᱜ ᱫᱩᱠ ᱠᱟᱛᱷᱟ ᱠᱟᱱᱟ, ᱢᱟᱱ ᱫᱚ ᱟᱡ ᱨᱮᱱ ᱡᱟᱦᱟᱸᱭ, ᱵᱷᱟᱫᱟᱣ ᱴᱩᱰᱩ ᱠᱟᱱᱟ ᱧᱩᱛᱩᱢ, ᱵᱟᱝ? ᱵᱷᱟᱫᱟᱣ ᱥᱮ ᱪᱮᱫ ᱧᱩᱛᱩᱢ ᱛᱟᱭ? ᱡᱟᱭᱦᱳᱠ᱾ ᱵᱷᱟᱫᱟ ᱴᱩᱰᱩ᱾ ᱦᱮᱸ, ᱦᱮᱸ, ᱦᱮᱸ᱾ ᱟᱫᱚ ᱩᱱᱤ ᱨᱮᱱ ᱦᱚᱯᱚᱱ ᱮᱨᱟ ᱡᱟᱦᱟᱸᱭ ᱢᱟᱫᱚ, ᱟᱫᱚ ᱱᱩᱭᱟᱜ ᱡᱟᱦᱟᱸ ᱥᱚᱢᱚᱥᱥᱟ, ᱞᱚᱵᱚ ᱛᱟᱹᱠᱤᱱᱟᱜ ᱡᱟᱦᱟᱸ ᱮᱴᱠᱮᱴᱚᱬᱮ, ᱱᱚᱣᱟ ᱤᱫᱤ ᱠᱟᱛᱮ ᱟᱵᱮᱱ ᱴᱷᱮᱱ ᱫᱩᱠ ᱠᱟᱛᱷᱟᱭ ᱥᱚᱫᱚᱨ ᱞᱮᱫᱟᱭ, ᱢᱟᱱᱮ ᱨᱟᱜ ᱨᱚᱲ ᱟᱠᱟᱫᱟᱭ ᱱᱚᱣᱟ ᱤᱫᱤ ᱠᱟᱛᱮ ᱡᱮ, "ᱢᱟ ᱜᱚᱝᱠᱮ, ᱟᱹᱞᱤᱧ ᱵᱤᱪᱟᱹᱨ ᱵᱟᱹᱞᱤᱧ ᱧᱟᱢᱮᱜᱼᱟ, ᱱᱚᱝᱠᱟ ᱦᱚᱯᱚᱱ ᱮᱨᱟ ᱞᱤᱧ ᱟᱹᱜᱩ ᱟᱠᱟᱫᱮᱭᱟ, ᱟᱨ ᱱᱤᱛᱚᱜ ᱱᱚᱝᱠᱟ ᱱᱚᱝᱠᱟ ᱚᱵᱚᱥᱛᱷᱟ ᱨᱮ ᱟᱹᱰᱤ ᱫᱤᱱᱮ ᱛᱟᱦᱮᱸᱭᱮᱱᱟ, ᱱᱚᱣᱟ ᱤᱫᱤ ᱠᱟᱛᱮ ᱪᱮᱫ ᱵᱚᱱ ᱪᱤᱠᱟᱹᱭᱟ?" ᱱᱚᱝᱠᱟᱱᱟᱜ ᱟᱵᱮᱱ ᱴᱷᱮᱱ ᱨᱟᱜ ᱨᱚᱲ ᱞᱮᱫᱟᱭ ᱥᱮ ᱵᱟᱝ ᱡᱮ, "ᱱᱚᱣᱟ ᱨᱮᱱᱟᱜ ᱵᱤᱪᱟᱹᱨ ᱞᱤᱧ ᱧᱟᱢ ᱢᱟ, ᱜᱚᱲᱚ ᱟᱹᱞᱤᱧ ᱯᱮ"? ᱚᱱᱟ ᱢᱚᱫᱽᱫᱷᱮ ᱨᱮ ᱨᱚᱡᱚ ᱢᱟᱲᱟᱝ ᱨᱮ ᱛᱟᱦᱮᱸ ᱠᱟᱱᱟ, ᱚᱱᱟ ᱨᱮᱭᱟᱜ ᱠᱷᱚᱡᱽ ᱠᱷᱚᱵᱚᱨ ᱛᱟᱦᱮᱸ ᱠᱟᱱᱟ᱾ ᱢᱟᱫᱷᱚ ᱦᱟᱸᱥᱫᱟ ᱟᱡ ᱵᱟᱵᱟᱭ ᱢᱮᱱ ᱞᱮᱜᱼᱟ ᱡᱮ, ᱤᱧ ᱴᱷᱮᱱᱮ ᱡᱟᱱᱟᱣ ᱞᱮᱜᱼᱟ ᱡᱮ, ᱵᱟᱝᱟ, ᱯᱷᱳᱱ ᱱᱚᱢᱵᱚᱨᱮ ᱮᱢᱟᱫᱤᱧᱟ ᱤᱧ ᱴᱷᱮᱱ, ᱦᱟᱸᱰᱮᱱᱤᱡ ᱢᱟᱹᱡᱷᱤᱭᱟᱜ ᱱᱚᱢᱵᱚᱨ, ᱦᱮᱞᱟ᱾ ᱦᱟᱸᱰᱮᱱᱟᱜ ᱡᱟᱦᱟᱱᱟᱜ ᱞᱚᱵᱚ ᱦᱟᱸᱥᱫᱟ ᱛᱮᱠᱚ ᱴᱚᱞᱟ ᱨᱤᱱᱤᱡ ᱢᱟᱹᱡᱷᱤ ᱵᱟᱵᱟᱣᱟᱜ ᱱᱚᱢᱵᱚᱨᱮ ᱢᱮᱛᱟᱫᱤᱧ ᱛᱟᱦᱮᱸᱫ, ᱮᱢᱟᱫᱤᱧᱟ᱾ ᱟᱫᱚ ᱤᱧ ᱯᱷᱳᱱ ᱠᱟᱛᱮᱧ ᱢᱮᱛᱟᱫ ᱠᱤᱱ ᱛᱟᱦᱮᱸᱫ ᱡᱮ, ᱫᱮ ᱦᱤᱡᱩᱜ ᱵᱤᱱ, ᱡᱮ ᱱᱚᱰᱮᱱᱤᱡ ᱢᱟᱫᱷᱚ ᱦᱟᱸᱥᱫᱟ ᱟᱡ ᱵᱟᱵᱟ ᱡᱮ ᱠᱟᱛᱷᱟ ᱞᱟᱹᱜᱤᱫ ᱮ ᱢᱮᱱᱮᱫᱼᱟ, ᱫᱚ ᱠᱟᱛᱷᱟ ᱯᱷᱟᱭᱱᱟᱞ ᱞᱟᱹᱜᱤᱫ᱾ ᱟᱫᱚ ᱟᱹᱞᱤᱧ ᱞᱤᱧ ᱨᱤᱠᱩᱭᱮᱥᱴ ᱵᱟᱲᱟ ᱠᱮᱫ ᱠᱚᱣᱟ ᱡᱮ ᱯᱷᱳᱱ ᱞᱮᱜᱼᱟᱹᱧ, ᱟᱫᱚ ᱯᱷᱳᱱ ᱦᱚᱸ ᱵᱟᱠᱚ ᱨᱤᱥᱤᱵᱷ ᱞᱮᱜᱼᱟ ᱠᱚ᱾ ᱠᱤᱪᱷᱩ ᱫᱤᱱ ᱫᱚ, ᱟᱨ ᱢᱟᱲᱟᱝ ᱠᱚ ᱨᱤᱥᱤᱵᱷ ᱵᱟᱲᱟ ᱠᱮᱜᱼᱟ ᱠᱚ ᱡᱮ ᱦᱚᱸ ᱪᱟᱞᱟᱜ ᱟᱞᱮ, ᱪᱟᱞᱟᱜ ᱟᱞᱮ᱾ ᱛᱟᱨᱯᱚᱨᱮ ᱠᱤᱪᱷᱩ ᱫᱤᱱ ᱯᱚᱨᱮ ᱠᱚ ᱢᱮᱱ ᱠᱮᱜᱼᱟ, ᱟᱫᱚ ᱵᱟᱝᱟ, ᱟᱯᱮ ᱜᱮ ᱦᱤᱡᱩᱜ ᱯᱮ᱾ ᱟᱨᱦᱚᱸ ᱠᱤᱪᱷᱩ ᱫᱤᱱ ᱯᱚᱨᱮ ᱫᱚᱠᱚ ᱢᱮᱱ ᱠᱮᱜᱼᱟ, ᱟᱞᱮ ᱫᱚ ᱵᱟᱞᱮ ᱪᱟᱞᱟᱜᱼᱟ, ᱟᱯᱮ ᱜᱮ ᱦᱤᱡᱩᱜ ᱯᱮ᱾ ᱟᱨ ᱠᱤᱪᱷᱩ ᱫᱤᱱ ᱯᱚᱨᱮᱧ ᱯᱷᱳᱱ ᱠᱮᱫ ᱠᱷᱟᱱ ᱫᱚ ᱯᱷᱳᱱ ᱜᱮ ᱵᱟᱠᱚ ᱨᱤᱥᱤᱵᱷ ᱞᱮᱜᱼᱟ᱾ ᱢᱟᱱᱮ ᱱᱚᱰᱮ ᱨᱤᱱᱤᱡ ᱢᱟᱹᱡᱷᱤ ᱵᱟᱵᱟ? ᱦᱳᱭ᱾ ᱢᱟᱱᱮ ᱞᱚᱵᱚ ᱨᱮᱱ ᱢᱟᱹᱡᱷᱤ ᱵᱟᱵᱟ? ᱦᱳᱭ, ᱦᱳᱭ᱾ ᱟᱨ ᱯᱷᱳᱱ ᱜᱮ ᱵᱟᱠᱚ ᱨᱤᱥᱤᱵᱷ ᱞᱮᱜᱼᱟ᱾ ᱟᱪᱪᱷᱟ, ᱟᱪᱪᱷᱟ, ᱛᱟᱦᱚᱞᱮ ᱚᱸᱰᱮ ᱜᱮ ᱠᱮᱪᱮᱫ ᱛᱟᱦᱮᱸᱭᱮᱱᱟ? ᱚᱸᱰᱮ ᱜᱮ ᱠᱮᱪᱮᱫ ᱛᱟᱦᱮᱸᱭᱮᱱᱟ᱾ ᱚᱱᱟ ᱫᱚ ᱡᱟᱱᱟᱢ ᱵᱟᱝᱟ, ᱱᱩᱭ ᱜᱤᱫᱽᱨᱟᱹ ᱢᱟ ᱟᱣ ᱴᱟᱯᱟᱜ ᱠᱟᱱᱟ᱾ ᱡᱮ ᱵᱚ ᱯᱷᱟᱭᱱᱟᱞ ᱟᱭᱟ ᱢᱤᱫᱴᱟᱝ᱾ ᱴᱷᱤᱠ, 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 ᱴᱷᱤᱠ᱾ ᱟᱫᱚ ᱚᱸᱰᱮᱱ ᱠᱚ ᱢᱚᱬᱮ ᱦᱚᱲ ᱦᱩᱱᱟᱹᱝ ᱞᱤᱧ ᱡᱟᱱᱟᱣ ᱞᱮᱫ ᱠᱚᱣᱟ, ᱟᱫᱚ ᱦᱤᱡᱩᱜ ᱟᱠᱚ ᱢᱮᱱᱛᱮ, ᱟᱫᱚ ᱵᱟᱠᱚ ᱦᱮᱡ ᱞᱮᱱᱟ ᱦᱮᱡ ᱦᱚᱸ᱾ ᱟᱪᱪᱷᱟ᱾ ᱟᱞᱮ ᱦᱚᱸ ᱢᱟᱱᱮ ᱵᱟᱞᱮ ᱱᱚᱣᱟ ᱪᱟᱞᱟᱣ ᱵᱟᱰᱟᱭᱚᱜ ᱠᱟᱱᱟ ᱡᱮ ᱵᱟᱝᱢᱟ ᱟᱵᱮᱱ ᱴᱷᱮᱡ ᱫᱚ ᱛᱟᱦᱚᱞᱮ, ᱡᱮᱦᱮᱛᱩ ᱱᱤᱛᱚᱜ ᱟᱵᱮᱱᱟᱜ ᱥᱮ ᱟᱵᱮᱱ ᱦᱟᱸᱜ ᱚᱱᱟ ᱛᱩᱞᱥᱤᱵᱩᱱᱤ ᱥᱮ ᱡᱟᱦᱟᱸ ᱟᱯᱮ ᱚᱸᱰᱮ ᱢᱮᱱᱟᱜ ᱯᱮᱭᱟ, ᱟᱵᱮᱱ ᱦᱟᱸᱜ ᱢᱟᱹᱡᱷᱤ ᱵᱟᱵᱟ ᱞᱮᱠᱟ ᱱᱤᱛᱚᱜ ᱢᱮᱱᱟᱜ ᱵᱮᱱᱟ, ᱢᱟᱱᱮ ᱟᱵᱮᱱ ᱴᱷᱮᱡ ᱫᱚ ᱛᱟᱦᱚᱞᱮ ᱨᱟᱜ ᱨᱚᱲ ᱞᱮᱜᱼᱟᱭ ᱚᱱᱟ ᱫᱚ ᱟᱡ ᱵᱟᱵᱟ? ᱦᱳᱭ᱾ ᱟᱪᱪᱷᱟ, ᱟᱪᱪᱷᱟ, ᱟᱪᱪᱷᱟ᱾ ᱚᱱᱟ ᱞᱟᱹᱜᱤᱫ ᱟᱵᱮᱱ ᱪᱮᱥᱴᱟ ᱦᱚᱸᱵᱮᱱ ᱪᱮᱥᱴᱟ ᱞᱮᱫᱟ, ᱢᱮᱱᱠᱷᱟᱱ ᱵᱟᱭ ᱦᱩᱭ ᱫᱟᱲᱮ ᱠᱟᱣᱫᱟ᱾ ᱵᱟᱭ ᱦᱩᱭ ᱫᱟᱲᱮ ᱠᱟᱫᱟ᱾ ᱟᱪᱪᱷᱟ, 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 ᱴᱷᱤᱠ, ᱦᱚᱸ, ᱚᱱᱟ ᱛᱟᱨᱯᱚᱨᱮ ᱜᱮ᱾ ᱱᱚᱝᱠᱟ ᱴᱟᱴᱠᱟ ᱜᱮ ᱦᱩᱯᱠᱟᱹ ᱜᱮᱠᱚ ᱦᱮᱡ ᱮᱱᱟ, ᱢᱟᱱᱮ ᱱᱩᱭ ᱱᱟᱦᱟᱜ ᱞᱚᱵᱚ ᱦᱟᱸᱥᱫᱟ ᱟᱡ ᱵᱟᱵᱟᱭ ᱦᱮᱡ ᱮᱱᱟ᱾ ᱛᱟᱨᱯᱚᱨᱮ ᱚᱠᱟ ᱨᱮᱪᱚ ᱠᱩᱞᱤ ᱠᱩᱞᱤ ᱛᱮ ᱦᱮᱡ ᱮᱱᱟ, ᱢᱚᱱᱳᱦᱚᱨ ᱥᱮᱫ ᱦᱮᱡ ᱞᱮᱱᱟ, ᱚᱸᱰᱮ ᱠᱷᱚᱱ ᱰᱟᱭᱨᱮᱠᱴ ᱤᱧ ᱴᱷᱮᱱ ᱮ ᱥᱮᱴᱮᱨ ᱮᱱᱟᱭ᱾ ᱛᱤᱱᱟᱹᱜ ᱜᱟᱱ ᱥᱚᱢᱚᱭᱮ ᱥᱮᱴᱮᱨ ᱮᱱᱟ? 5ᱴᱟ ᱜᱟᱱ ᱥᱚᱢᱚᱭ ᱥᱮᱴᱮᱨ ᱟᱠᱟᱱᱟᱭ᱾ ᱟᱹᱞᱤᱧ ᱟᱫᱚᱭ ᱢᱮᱱᱟ, "ᱵᱟᱝᱟ, ᱱᱚᱝᱠᱟ ᱱᱚᱝᱠᱟ ᱠᱟᱛᱷᱟ ᱞᱮ ᱦᱮᱡ ᱟᱠᱟᱱᱟ, ᱫᱮ ᱯᱷᱟᱭᱱᱟᱞ ᱟᱞᱟᱵᱚᱱᱟ᱾" ᱟᱫᱚ ᱤᱧ ᱫᱩᱧ ᱢᱮᱛᱟᱭ ᱠᱟᱱᱟ ᱰᱟᱭᱨᱮᱠᱴ ᱡᱮ, "ᱟᱹᱵᱤᱱ ᱥᱟᱞᱟᱜ ᱠᱟᱛᱷᱟ ᱫᱚ ᱤᱧ ᱫᱚ ᱵᱟᱹᱪᱩᱜ ᱟᱹᱱᱤᱡ, ᱟᱹᱵᱤᱱᱤᱡ ᱢᱟᱹᱡᱷᱤ ᱡᱟᱦᱟᱸᱭ ᱢᱮᱱᱟᱭᱟ ᱦᱟᱸᱰᱮ, ᱩᱱᱤ ᱥᱟᱞᱟᱜ ᱟᱹᱞᱤᱧ ᱫᱚ ᱢᱚᱪᱟ ᱢᱚᱪᱟ ᱟᱹᱞᱤᱧ ᱫᱚᱞᱤᱧ ᱨᱚᱯᱚᱲᱟ᱾" ᱴᱷᱤᱠ, ᱴᱷᱤᱠ᱾ ᱵᱩᱡᱷᱟᱹᱣ ᱥᱮ? ᱟᱹᱵᱤᱱ ᱥᱟᱞᱟᱜ ᱨᱚᱯᱚᱲ ᱢᱟ ᱵᱟᱹᱪᱩᱜ ᱟᱹᱱᱤᱡ, ᱟᱹᱵᱤᱱ ᱦᱚᱸᱵᱤᱱ ᱨᱚᱯᱚᱲ ᱫᱟᱲᱮᱭᱟᱜᱼᱟ, ᱟᱹᱵᱤᱱ ᱟᱥᱟᱢᱤ ᱟᱥᱟᱢᱤ ᱨᱚᱯᱚᱲ ᱫᱟᱲᱮᱭᱟᱜᱼᱟ ᱵᱤᱱ᱾ ᱟᱹᱵᱤᱱ ᱵᱟᱞᱟ ᱵᱚᱱᱫᱷᱩ ᱵᱤᱱ ᱨᱚᱯᱚᱲ ᱫᱟᱲᱮᱭᱟᱜᱼᱟ᱾ ᱟᱨ ᱟᱹᱵᱤᱱ ᱥᱟᱞᱟᱜ ᱨᱚᱯᱚᱲ ᱠᱟᱛᱮ ᱫᱚ ᱟᱹᱞᱤᱧ ᱫᱚ ᱪᱮᱫ? ᱟᱹᱞᱤᱧ ᱫᱚᱞᱤᱧ ᱮᱯᱮᱢ ᱟᱠᱟᱱᱟ, ᱢᱟᱹᱡᱷᱤ ᱢᱟᱹᱡᱷᱤ ᱞᱤᱧ ᱮᱯᱮᱢ ᱟᱠᱟᱱᱟ, ᱟᱹᱞᱤᱧ ᱫᱚ ᱢᱟᱹᱡᱷᱤ ᱢᱟᱹᱡᱷᱤ ᱞᱤᱧ ᱨᱚᱯᱚᱲᱟ᱾ ᱢᱟᱹᱡᱷᱤ ᱫᱚ ᱪᱮᱫᱟᱜ ᱵᱤᱱ ᱟᱹᱜᱩ ᱟᱠᱟᱫᱮᱭᱟ? ᱵᱟᱝᱟ, ᱵᱟᱹᱞᱤᱧ ᱟᱹᱜᱩ ᱟᱠᱟᱫᱮᱭᱟ᱾ ᱡᱚᱲᱟᱣ ᱟᱠᱟᱫᱮᱭᱟ ᱛᱤ ᱨᱮ ᱵᱟᱝᱟ? ᱵᱟᱝ, ᱡᱚᱲᱟᱣ ᱟᱠᱟᱫᱮᱭᱟ ᱱᱟᱦᱟᱜ ᱮ ᱢᱮᱱᱮᱫᱼᱟ᱾ ᱟᱪᱪᱷᱟ᱾ ᱦᱳᱭ᱾ ᱦᱚᱸ, ᱵᱟᱝ, ᱟᱵᱮᱱ ᱢᱟ ᱱᱚᱣᱟ ᱢᱟ ᱦᱟᱸᱜ ᱴᱷᱤᱠ ᱜᱮᱵᱮᱱ ᱞᱟᱹᱭᱮᱜᱼᱟ, ᱟᱵᱮᱱ ᱢᱟ ᱢᱟᱹᱡᱷᱤ ᱛᱩᱞᱩᱡ ᱡᱮᱦᱮᱛᱩ ᱮᱯᱮᱢ ᱪᱟᱯᱟᱞ ᱦᱩᱭ ᱠᱟᱱᱟ, ᱟᱵᱮᱱ ᱢᱟ ᱢᱟᱹᱡᱷᱤ ᱥᱟᱞᱟᱜ ᱜᱮᱵᱮᱱ ᱠᱟᱛᱷᱟᱜᱼᱟ ᱛᱚ ᱱᱚᱣᱟ ᱠᱚᱢᱟ᱾ ᱦᱮᱸ, ᱟᱹᱞᱤᱧ ᱫᱚ ᱢᱟᱹᱡᱷᱤ ᱥᱟᱞᱟᱜ ᱞᱤᱧ ᱨᱚᱯᱚᱲᱟ᱾ ᱟᱡ ᱥᱟᱞᱟᱜ ᱨᱚᱯᱚᱲ ᱫᱚ ᱵᱟᱹᱪᱩᱜ ᱟᱹᱱᱤᱡ᱾ ᱟᱪᱪᱷᱟ, ᱟᱪᱪᱷᱟ᱾ ᱦᱳᱭ, ᱟᱫᱚ ᱜᱚᱢᱠᱮ, ᱡᱟᱦᱟᱸ ᱫᱟᱨᱟᱭ ᱠᱟᱱ ᱥᱳᱢᱵᱟᱨ ᱡᱟᱦᱟᱸ, ᱟᱫᱚ ᱚᱱᱟ ᱦᱤᱞᱳᱜ ᱫᱚ ᱚᱠᱟᱴᱟᱜ ᱟᱵᱚᱣᱟᱜ ᱡᱟᱦᱟᱸ ᱵᱤᱪᱟᱹᱨ ᱟᱪᱟᱨ ᱠᱟᱱ ᱛᱟᱵᱚᱱᱟ, ᱱᱚᱣᱟ ᱫᱚ ᱟᱯᱮ ᱵᱟᱨ ᱟᱹᱛᱩ ᱢᱤᱞᱮ ᱜᱮᱯᱮ ᱵᱤᱪᱟᱹᱨᱟ ᱥᱮ ᱟᱵᱚ ᱱᱚᱝᱠᱟ ᱯᱤᱲ ᱠᱚ ᱥᱮ ᱯᱩᱲᱥᱤ ᱵᱤᱪᱟᱹᱨ ᱥᱮ ᱚᱠᱟᱴᱟᱜ ᱵᱚᱱ ᱧᱩᱛᱩᱢᱟᱜ ᱠᱟᱱᱟ ᱱᱚᱣᱟᱴᱟᱜ ᱫᱚ? ᱟᱸᱡᱚᱢ ᱵᱤᱱ ᱜᱚᱢᱠᱮ᱾ ᱱᱚᱣᱟ ᱫᱚ ᱱᱟᱦᱟᱜ ᱱᱤᱛᱚᱜ ᱫᱚ ᱢᱟᱱᱮ ᱱᱚᱝᱠᱟ ᱟᱞᱮ ᱞᱮ ᱰᱤᱥᱟᱭᱤᱰ ᱟᱠᱟᱫᱼᱟ ᱱᱟᱦᱟᱜ᱾ ᱠᱟᱛᱷᱟ ᱫᱚ᱾ ᱢᱟᱱᱮ ᱟᱹᱞᱤᱧ ᱦᱚᱸ ᱚᱱᱟ ᱟᱰᱮ ᱯᱟᱥᱮ ᱢᱟᱹᱡᱷᱤ ᱫᱚᱠᱚ ᱦᱤᱡᱩᱜ ᱜᱮᱭᱟ, ᱠᱷᱟᱹᱞᱤ ᱟᱸᱡᱚᱢ ᱫᱚᱠᱚ ᱦᱤᱡᱩᱜᱼᱟ᱾ ᱦᱤᱡᱩᱜ ᱟᱠᱚ ᱱᱟᱦᱟᱜ, ᱱᱚᱝᱠᱟ ᱟᱹᱞᱤᱧ ᱞᱤᱧ ᱡᱟᱱᱟᱣ ᱟᱠᱟᱫ ᱠᱚᱣᱟ ᱡᱟᱱᱟᱣ ᱫᱚ᱾ ᱟᱨ ᱱᱚᱣᱟ ᱫᱚ ᱱᱟᱦᱟᱜ ᱠᱩᱲᱤ ᱚᱲᱟᱜ ᱨᱮᱵᱚ ᱠᱟᱛᱷᱟᱜᱼᱟ ᱢᱟᱲᱟᱝ᱾ ᱟᱪᱪᱷᱟ᱾ ᱵᱟᱝ ᱯᱷᱟᱭᱱᱟᱞ ᱮᱱ ᱠᱷᱟᱱ ᱫᱚ ᱱᱟᱦᱟᱜ ᱟᱵᱚ ᱢᱩᱠᱟᱹᱢ ᱢᱟᱹᱡᱷᱤ ᱛᱮᱵᱚ ᱵᱷᱮᱡᱟᱭᱟ᱾ ᱟᱪᱪᱷᱟ᱾ ᱢᱩᱠᱟᱹᱢ ᱢᱟᱹᱡᱷᱤ ᱠᱷᱚᱱ ᱟᱡ ᱫᱚᱭ ᱵᱷᱮᱡᱟᱭᱟ ᱡᱮ ᱟᱰᱮ ᱯᱟᱥᱮ ᱢᱟᱹᱡᱷᱤ ᱟᱡ ᱮ ᱰᱚᱠᱟᱣ ᱠᱚᱣᱟ ᱱᱟᱦᱟᱜ᱾ ᱱᱚᱣᱟ ᱫᱚ ᱱᱟᱦᱟᱜ ᱠᱷᱟᱹᱞᱤ ᱥᱚᱰᱚᱱ ᱟᱠᱚ ᱠᱚ ᱦᱤᱡᱩᱜᱼᱟ, ᱟᱵᱚ ᱵᱚ ᱪᱟᱞᱟᱜ, ᱥᱚᱰᱚᱱ ᱫᱚ ᱵᱟᱭ ᱦᱩᱭᱩᱜᱼᱟ᱾ ᱱᱚᱣᱟ ᱫᱚ ᱵᱟᱨᱥᱤᱧ ᱯᱮ ᱫᱤᱱ ᱫᱩᱲᱩᱵ ᱞᱮᱱᱟ, ᱱᱚᱣᱟ ᱫᱚ ᱯᱷᱟᱭᱱᱟᱞᱚᱜᱼᱟ᱾ ᱦᱚᱸ, ᱦᱚᱸ, ᱢᱤᱫ ᱫᱤᱱ ᱨᱮᱢᱟ ᱵᱟᱭ ᱥᱚᱢᱵᱷᱚᱵᱚᱜᱼᱟ᱾ ᱵᱟᱭ ᱥᱚᱢᱵᱷᱚᱵᱚᱜᱼᱟ ᱱᱚᱣᱟ ᱫᱚ᱾ ᱠᱷᱟᱹᱞᱤ ᱱᱤᱛᱚᱜ ᱜᱚᱢᱠᱮᱧ ᱞᱟᱹᱭ ᱟᱵᱤᱱ ᱞᱮᱠᱟ, ᱟᱢ ᱟᱨ ᱤᱧ ᱛᱮᱫᱚ ᱱᱟᱦᱟᱜ ᱵᱟᱞᱟᱝ ᱯᱷᱟᱭᱱᱟᱞ ᱫᱟᱲᱮᱭᱟᱜᱼᱟ᱾ ᱮᱠᱟᱞ ᱵᱟᱝ, ᱮᱠᱟᱞ ᱵᱟᱝ, ᱦᱳᱭ᱾ ᱦᱳᱭ, ᱦᱳᱭ᱾ ᱠᱷᱟᱹᱞᱤ ᱱᱚᱣᱟ ᱫᱚ ᱚᱱᱟ ᱨᱮᱭᱟᱜ, ᱢᱟᱱᱮ ᱟᱠᱚ ᱡᱚ ᱱᱤᱛᱚᱜ ᱥᱟᱠᱟᱢ ᱚᱲᱮᱡ ᱡᱚ ᱡᱟᱦᱟᱸ ᱠᱚ ᱢᱮᱱᱮᱜᱼᱟ ᱡᱮ ᱡᱟᱦᱟᱱᱟᱜ ᱠᱩᱲᱤ ᱱᱟᱦᱟᱜ ᱠᱚ ᱮᱢ ᱚᱰᱚᱠᱮᱭᱟ᱾ ᱚᱱᱟ ᱨᱮᱭᱟᱜ ᱟᱹᱞᱤᱧ ᱯᱨᱚᱥᱮᱥ ᱞᱤᱧ ᱵᱟᱲᱟᱭᱟ ᱡᱮ ᱠᱷᱟᱹᱞᱤ ᱚᱱᱠᱟ ᱟᱲᱮ ᱯᱟᱥᱮ ᱞᱤᱧ ᱟᱸᱡᱚᱢ ᱟᱠᱟᱫᱼᱟ᱾ ᱦᱚᱸ, ᱠᱩᱲᱤ ᱯᱮ ᱮᱢ ᱚᱰᱚᱠ ᱫᱟᱲᱮᱭᱟᱭᱟ᱾ ᱡᱚ ᱡᱟᱦᱟᱸᱭ ᱡᱚ ᱢᱮᱱᱟᱭ ᱫᱚ ᱱᱟᱦᱟᱜ ᱠᱩᱲᱤ ᱜᱤᱫᱽᱨᱟᱹ, ᱩᱱᱤ ᱫᱚ ᱱᱟᱦᱟᱜ ᱢᱟᱫᱷᱚ ᱟᱭᱳ ᱵᱟᱵᱟ ᱛᱟᱠᱚ ᱫᱚ ᱱᱟᱦᱟᱜ ᱱᱚᱰᱮᱱᱤᱡ ᱟᱭᱳ ᱵᱟᱵᱟ ᱛᱟᱠᱚ ᱫᱚ ᱵᱟᱝ ᱠᱟᱱᱟ᱾ ᱱᱤᱛᱚᱜ ᱫᱚ ᱱᱟᱦᱟᱜ ᱦᱩᱭᱩᱜ ᱠᱟᱱᱟ ᱞᱚᱵᱚ ᱦᱟᱸᱥᱫᱟ ᱜᱮ ᱜᱤᱫᱽᱨᱟᱹ ᱠᱟᱱᱟᱭ᱾ ᱮᱠᱟᱞ, ᱮᱠᱟᱞ, ᱦᱳᱭ᱾ ᱩᱱᱤ ᱫᱚ ᱱᱟᱦᱟᱜ ᱟᱠᱚᱣᱟᱜ ᱡᱟᱹᱛᱤ ᱛᱮᱠᱚ ᱨᱟᱠᱟᱵ ᱟᱠᱟᱫᱮᱭᱟ ᱥᱮ? ᱴᱷᱤᱠ᱾ ᱟᱭᱟᱜ ᱛᱚ ᱦᱟᱸᱰᱮ ᱪᱷᱩᱛ ᱠᱚᱠᱚ ᱯᱷᱮᱰᱟᱣ ᱟᱠᱟᱫ ᱛᱟᱭᱟ, ᱞᱚᱵᱚ ᱦᱟᱸᱥᱫᱟ ᱨᱮᱱ ᱜᱤᱫᱽᱨᱟᱹ ᱧᱩᱛᱩᱢ ᱛᱮ᱾ ᱦᱚᱸ, ᱠᱮᱵᱚᱞ ᱱᱩᱭ ᱫᱚᱠᱚ ᱮᱢ ᱚᱰᱚᱠ ᱫᱟᱲᱮᱭᱟᱭᱟ ᱤᱧᱟᱹᱜ ᱢᱮᱱ ᱫᱚ᱾ ᱠᱮᱵᱚᱞ ᱜᱤᱫᱽᱨᱟᱹ ᱥᱟᱶ ᱫᱚ ᱡᱩᱫᱤ 18 ᱵᱚᱪᱷᱚᱨ ᱟᱹᱣᱨᱤ ᱦᱩᱭᱩᱜ ᱵᱷᱳᱨ ᱫᱚ ᱜᱤᱫᱽᱨᱟᱹ ᱟᱭᱳ, ᱢᱟᱱᱮ ᱵᱟᱵᱟ ᱠᱚᱞᱮ ᱨᱮ ᱵᱟᱭ ᱦᱟᱨᱟ ᱟᱠᱟᱱᱟ, ᱟᱭᱳ ᱠᱚᱞᱮ ᱨᱮ ᱦᱟᱨᱟ ᱟᱠᱟᱱᱟᱭ᱾ ᱮᱱᱠᱷᱟᱱ ᱩᱱᱤ 18 ᱵᱚᱪᱷᱚᱨ ᱟᱹᱣᱨᱤ ᱦᱩᱭᱩᱜ ᱵᱷᱳᱨ ᱫᱚ ᱩᱱᱤᱭᱟᱜ ᱨᱩᱣᱟᱹ ᱦᱟᱹᱥᱩ, ᱨᱩᱣᱟᱹ ᱨᱟᱵᱟᱝ ᱥᱮ ᱡᱚᱢ ᱧᱩ ᱠᱚ ᱪᱚ ᱰᱨᱮᱥ ᱯᱚᱛᱚᱨ ᱩᱱᱤᱭᱟᱜ ᱫᱚ ᱩᱱᱠᱩ ᱠᱚ ᱵᱚᱦᱚᱱᱟ, ᱠᱮᱵᱚᱞ ᱟᱭᱳ ᱠᱚᱞᱮ ᱨᱮ ᱛᱟᱦᱮᱱᱟ᱾ 18 ᱵᱚᱪᱷᱚᱨ ᱦᱩᱭᱮᱱ ᱠᱷᱟᱱ ᱫᱚ ᱟᱠᱚ ᱠᱚ ᱤᱫᱤ ᱫᱟᱲᱮᱭᱟᱭᱟ᱾ ᱟᱹᱞᱤᱧᱟᱜ ᱢᱮᱱ ᱫᱚ ᱚᱱᱟ᱾ ᱴᱷᱤᱠ, ᱴᱷᱤᱠ᱾ ᱵᱟᱝ, ᱱᱚᱣᱟ ᱢᱟ ᱱᱤᱦᱟᱹᱛᱤ, ᱡᱮᱦᱮᱛᱩ ᱜᱤᱫᱽᱨᱟᱹ ᱢᱟ ᱦᱟᱸᱜ ᱞᱚᱵᱚᱭᱤᱡ ᱠᱟᱱᱟᱭ ᱟᱨ ᱚᱱᱟ ᱞᱮᱠᱟ ᱛᱮᱜᱮ ᱟᱡ ᱦᱟᱸᱜ ᱩᱯᱨᱩᱢ ᱠᱚ ᱮᱢ ᱠᱟᱣᱫᱮᱭᱟ ᱥᱟᱶᱛᱟ ᱛᱟᱞᱟᱨᱮ, ᱴᱷᱤᱠᱟ? ᱦᱳᱭ, ᱦᱳᱭ, ᱦᱳᱭ᱾ ᱟᱫᱚ ᱚᱱᱟ ᱞᱮᱠᱟᱛᱮ ᱱᱤᱛᱚᱜ ᱟᱡ ᱢᱟ ᱯᱩᱨᱟᱹ ᱟᱸᱜᱤᱵᱷᱟᱨ ᱢᱟ ᱦᱟᱛᱟᱣ ᱜᱮ ᱦᱩᱭᱩᱜ ᱛᱟᱭᱟ ᱜᱤᱫᱽᱨᱟᱹ ᱞᱟᱹᱜᱤᱫ, ᱡᱟᱦᱟᱸ ᱫᱚ ᱞᱚᱵᱚ ᱦᱟᱸᱥᱫᱟ᱾ ᱦᱳᱭ, ᱟᱫᱚ ᱱᱚᱣᱟ ᱟᱵᱮᱱᱟᱜ ᱩᱭᱦᱟᱹᱨ ᱱᱚᱣᱟ ᱥᱚᱨᱮᱥ ᱜᱮᱭᱟ ᱚᱵᱚᱥᱥᱚ, ᱟᱨᱚ ᱟᱵᱚᱨᱮᱱ ᱮᱱᱦᱤᱞᱳᱜ ᱫᱚᱠᱚ ᱡᱟᱣᱨᱟᱜ ᱛᱟᱵᱚᱱ ᱜᱮᱭᱟ᱾ ᱚᱱᱟ ᱛᱟᱞᱟ ᱛᱮᱦᱚᱸ ᱡᱩᱫᱤ ᱟᱨᱚ ᱞᱟᱦᱟ ᱛᱟᱭᱱᱚᱢ ᱠᱟᱛᱷᱟ ᱠᱚ ᱡᱩᱫᱤ ᱛᱟᱦᱮᱱ ᱠᱷᱟᱱ᱾ ᱦᱚᱸ, ᱵᱟᱲᱟᱭ ᱫᱟᱲᱮᱭᱟᱜᱼᱟ ᱵᱚ᱾ ᱦᱚᱸ, ᱦᱚᱸ, ᱦᱚᱸ᱾ ᱟᱨ ᱤᱱᱟᱹ ᱦᱤᱞᱳᱜ ᱥᱮᱴᱮᱨ ᱦᱩᱭᱩᱜ ᱵᱤᱱ᱾ ᱴᱷᱤᱠ, ᱴᱷᱤᱠ᱾ ᱵᱟᱝ, ᱤᱱᱟᱹ ᱦᱤᱞᱳᱜ ᱞᱤᱧ ᱥᱮᱴᱮᱨᱚᱜ ᱠᱟᱱᱟ᱾ ᱟᱨ ᱱᱚᱣᱟ ᱢᱤᱫᱴᱮᱱ ᱠᱟᱛᱷᱟ, ᱫᱤᱥᱚᱢ ᱦᱚᱲ ᱛᱚ ᱱᱤᱛᱚᱜ ᱟᱹᱰᱤ ᱜᱟᱱ ᱟᱸᱫᱷᱟᱨᱮ ᱪᱷᱟᱸᱫᱟ ᱨᱮ ᱢᱮᱱᱟᱜ ᱠᱚᱣᱟ᱾ ᱪᱮᱠᱟᱜ ᱠᱟᱱᱟ, ᱵᱟᱝ ᱪᱮᱠᱟᱜ ᱠᱟᱱᱟ᱾ ᱟᱫᱚ ᱦᱚᱸᱜᱼᱚ ᱱᱟ ᱡᱟᱦᱟᱸ ᱢᱮᱥᱮᱡᱽ ᱟᱹᱞᱤᱧ ᱞᱤᱧ ᱧᱟᱢ ᱠᱮᱫ ᱫᱚ, ᱟᱫᱚ ᱱᱚᱣᱟ ᱤᱫᱤ ᱠᱟᱛᱮᱫ ᱟᱵᱚ ᱜᱟᱯᱟᱞᱢᱟᱨᱟᱣ ᱵᱚᱱ ᱞᱟᱦᱟᱭᱮᱜᱼᱟ ᱥᱮ ᱱᱚᱣᱟ ᱠᱟᱹᱢᱤ ᱵᱚᱱ ᱞᱟᱦᱟᱭᱮᱜᱼᱟ ᱢᱮᱱᱛᱮ, ᱦᱚᱸᱜᱼᱚᱭ ᱡᱟᱦᱟᱸ ᱞᱟᱝ ᱨᱚᱯᱚᱲᱮᱱ, ᱱᱚᱣᱟᱴᱟᱜ ᱠᱤ ᱟᱹᱞᱤᱧ ᱫᱤᱥᱚᱢ ᱦᱚᱲ ᱞᱤᱧ ᱵᱟᱲᱟᱭ ᱦᱚᱪᱚ ᱫᱟᱲᱮᱭᱟᱠᱚᱣᱟ ᱡᱮ ᱱᱚᱣᱟ ᱢᱤᱫᱴᱮᱱ ᱞᱮ ᱠᱟᱹᱢᱤ ᱞᱟᱹᱜᱤᱫᱚᱜ ᱠᱟᱱᱟ ᱥᱮ ᱠᱟᱹᱢᱤ ᱞᱟᱦᱟᱜ ᱠᱟᱱᱟ, ᱟᱵᱚᱨᱮᱱ ᱢᱟᱹᱡᱷᱤ ᱵᱟᱵᱟ ᱛᱟᱠᱚ ᱠᱚ ᱮᱯᱮᱢ ᱪᱟᱯᱟᱞ ᱢᱤᱫᱴᱮᱱ ᱜᱟᱞᱢᱟᱨᱟᱣ ᱟᱠᱚ ᱢᱚᱫᱽᱫᱷᱮ ᱨᱮ ᱦᱩᱭ ᱠᱟᱱᱟ ᱢᱮᱱᱛᱮ? ᱦᱚᱸ, ᱟᱹᱵᱤᱱ ᱵᱤᱱ ᱡᱚᱲᱟᱣ ᱫᱟᱲᱮᱭᱟᱠᱚᱣᱟ? ᱡᱚᱲᱟᱣ ᱵᱚᱞᱛᱮ ᱦᱚᱸᱜᱼᱚᱭ ᱡᱟᱦᱟᱸ ᱞᱟᱝ ᱨᱚᱯᱚᱲᱮᱱ ᱱᱤᱛᱚᱜ᱾ ᱦᱚᱸᱜᱼᱚᱭ ᱡᱟᱦᱟᱸ ᱞᱟᱝ ᱨᱚᱯᱚᱲᱮᱱ, ᱟᱫᱚ ᱦᱚᱸᱜᱼᱚᱭ ᱡᱟᱦᱟᱸ ᱟᱞᱟᱝ ᱢᱚᱫᱽᱫᱷᱮ ᱡᱟᱦᱟᱸ ᱞᱟᱝ ᱨᱚᱯᱚᱲᱮᱱ, ᱱᱚᱣᱟᱴᱟᱜ ᱠᱚᱞ ᱨᱮᱠᱚᱨᱰᱤᱝ ᱡᱟᱦᱟᱸ ᱠᱟᱱᱟ, ᱱᱚᱣᱟ ᱠᱤ ᱫᱤᱥᱚᱢ ᱛᱟᱞᱟᱨᱮ ᱢᱤᱫᱴᱮᱱ ᱡᱟᱦᱟᱸ ᱟᱠᱚ ᱠᱚ ᱚᱯᱮᱠᱠᱷᱟ ᱟᱠᱟᱫ ᱫᱚ ᱡᱮ ᱪᱮᱫ ᱪᱤᱠᱟᱹᱜ ᱠᱟᱱᱟ ᱵᱟᱝ ᱪᱤᱠᱟᱹᱜ ᱠᱟᱱᱟ, ᱟᱫᱚ ᱱᱚᱣᱟ ᱨᱮᱱᱟᱜ ᱠᱤ ᱦᱚᱸᱜᱼᱚᱱᱟ ᱟᱞᱟᱝᱟᱜ ᱨᱚᱯᱚᱲ ᱥᱳᱥᱟᱞ ᱢᱤᱰᱤᱭᱟ ᱨᱮ ᱠᱤ ᱟᱯᱞᱳᱰ ᱜᱟᱱᱚᱜᱼᱟ ᱡᱮ ᱱᱚᱝᱠᱟᱱᱟᱜ ᱢᱤᱫᱴᱮᱱ ᱠᱟᱹᱢᱤ ᱦᱚᱨᱟ ᱦᱩᱭᱩᱜ ᱞᱟᱹᱜᱤᱫ ᱢᱮᱱᱛᱮ? ᱚᱱᱟ ᱞᱤᱧ ᱠᱩᱞᱤᱭᱮᱫ ᱵᱤᱱᱟ᱾ ᱚᱱᱟ ᱜᱟᱱᱚᱜᱼᱟ ᱫᱚ᱾ ᱦᱳᱭ, ᱦᱳᱭ, ᱦᱳᱭ᱾ ᱟᱞᱟᱝ ᱡᱟᱦᱟᱸ ᱞᱟᱝ ᱨᱚᱯᱚᱲᱮᱱ ᱦᱚᱸᱜᱼᱚ ᱱᱟ ᱠᱚ ᱥᱮ, ᱡᱮ ᱢᱤᱫᱴᱮᱱ ᱟᱞᱟᱝᱟᱜ ᱨᱚᱯᱚᱲ ᱨᱮ ᱟᱹᱞᱤᱧ ᱡᱮᱢᱚᱱ ᱞᱤᱧ ᱵᱩᱡᱽ ᱠᱮᱜᱼᱟ ᱡᱮ ᱫᱤᱥᱚᱢ ᱦᱚᱲ ᱠᱚ ᱦᱚᱸ ᱚᱱᱟ ᱠᱚ ᱵᱩᱡᱽ ᱫᱟᱲᱮᱭᱟᱜ ᱢᱟ ᱡᱮ ᱮᱱᱦᱤᱞᱳᱜᱟᱜ ᱫᱤᱱ ᱥᱮ ᱟᱜᱟᱢᱤ ᱢᱤᱫᱴᱮᱱ ᱫᱤᱱ ᱞᱮ ᱜᱚᱴᱟᱭᱮᱜᱼᱟ ᱡᱮ ᱞᱚᱵᱚ ᱛᱟᱹᱠᱤᱱᱟᱜ ᱡᱟᱦᱟᱸ ᱠᱟᱹᱢᱤ ᱦᱚᱨᱟ ᱠᱟᱱᱟ, ᱱᱚᱣᱟ ᱢᱤᱫᱴᱮᱱ ᱥᱟᱵ ᱥᱟᱢᱴᱟᱣ ᱦᱩᱭᱩᱜᱼᱟ, ᱚᱠᱟᱴᱟᱜ ᱰᱟᱦᱟᱨ ᱛᱮ ᱤᱫᱤ ᱞᱟᱹᱜᱤᱫ ᱱᱚᱣᱟ ᱢᱤᱫᱴᱮᱱ ᱴᱷᱟᱹᱣᱠᱟᱹ ᱜᱚᱴᱟ ᱫᱤᱱ ᱥᱳᱢᱵᱟᱨ ᱜᱚᱴᱟᱣ ᱟᱠᱟᱱᱟ, ᱚᱱᱟ ᱦᱤᱞᱳᱜ ᱪᱮᱫ ᱪᱤᱠᱟᱹᱜᱼᱟ, ᱱᱚᱝᱠᱟ ᱢᱤᱫᱴᱮᱱ ᱢᱮᱥᱮᱡᱽ ᱠᱚ ᱧᱟᱢ ᱢᱟ ᱡᱮ ᱪᱮᱠᱟᱜ ᱞᱟᱹᱜᱤᱫᱚᱜ ᱠᱟᱱᱟ, ᱠᱟᱹᱢᱤ ᱠᱚ ᱛᱚᱨᱟᱣ ᱞᱟᱹᱜᱤᱫ᱾ ᱟᱫᱚ ᱦᱚᱸᱜᱼᱚ ᱱᱟ ᱢᱮᱥᱮᱡᱽ ᱠᱤ ᱟᱹᱞᱤᱧ ᱞᱤᱧ ᱮᱢ ᱫᱟᱲᱮᱭᱟᱠᱚᱣᱟ, ᱦᱚᱸᱜᱼᱚᱭ ᱡᱟᱦᱟᱸ ᱞᱟᱝ ᱨᱚᱯᱚᱲᱮᱱ ᱫᱚ? ᱵᱟᱝ, ᱮᱢ ᱵᱤᱱ ᱚᱱᱟ ᱫᱚ᱾ ᱦᱳᱭ, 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 ᱚᱱᱟᱴᱟᱜ ᱜᱮ᱾ ᱟᱨ ᱵᱟᱹᱠᱤ ᱴᱷᱤᱠᱟ ᱛᱟᱦᱚᱞᱮ, ᱟᱹᱰᱤ ᱵᱮᱥ ᱟᱨ ᱥᱟᱨᱦᱟᱣ᱾ ᱥᱟᱺᱜᱤᱧ ᱫᱤᱥᱚᱢ ᱵᱮᱝᱜᱚᱞ ᱫᱤᱥᱚᱢ ᱠᱷᱚᱱᱟᱜ ᱟᱵᱚ ᱱᱚᱣᱟ ᱡᱮᱦᱮᱛᱩ ᱢᱤᱫᱴᱮᱱ ᱥᱮᱨᱣᱟ ᱢᱮᱱᱟᱜ ᱛᱟᱵᱚᱱᱟ, ᱟᱨ ᱱᱚᱝᱠᱟ ᱡᱩᱫᱤ ᱤᱴᱟᱹᱝ ᱡᱷᱟᱲᱟᱝ ᱵᱚᱱ ᱫᱚᱦᱚ ᱠᱟᱜᱼᱟ, ᱟᱜᱟᱢᱤ ᱫᱤᱱ ᱨᱮ ᱟᱵᱚ ᱥᱟᱶᱛᱟ ᱞᱟᱹᱜᱤᱫ, ᱥᱚᱢᱟᱡᱽ ᱞᱟᱹᱜᱤᱫ ᱜᱮ ᱟᱹᱰᱤ ᱢᱟᱨᱟᱝ ᱠᱷᱚᱛᱤ ᱦᱩᱭᱩᱜᱼᱟ᱾ ᱦᱚᱸᱜᱼᱚᱭ ᱡᱮᱢᱚᱱ ᱟᱡᱨᱮᱱ ᱵᱟᱹᱦᱩ ᱛᱟᱦᱮᱸ ᱠᱟᱛᱮᱫ ᱦᱚᱸ ᱟᱨᱚ ᱮᱴᱟᱜ ᱢᱤᱫᱴᱮᱱ ᱛᱤᱨᱞᱟᱹ ᱥᱟᱞᱟᱜ ᱥᱟᱹᱜᱟᱹᱭ ᱡᱟᱦᱟᱸ ᱫᱚ ᱥᱳᱥᱟᱞ ᱢᱤᱰᱤᱭᱟ ᱨᱮᱠᱚ ᱧᱮᱞ ᱟᱠᱟᱫᱼᱟ ᱟᱨ ᱥᱴᱮᱴᱢᱮᱱᱴ ᱦᱚᱸᱭ ᱮᱢᱮᱫᱼᱟ ᱡᱮ ᱵᱟᱝᱢᱟ ᱱᱩᱭ ᱥᱟᱞᱟᱜ ᱦᱚᱸᱧ ᱵᱟᱯᱞᱟ ᱫᱟᱲᱮᱭᱟᱜᱼᱟ᱾ ᱠᱤᱱᱛᱩ ᱱᱚᱣᱟ ᱦᱚᱲ ᱵᱟᱠᱚ ᱵᱟᱲᱟᱭ ᱠᱟᱱ ᱛᱟᱦᱮᱸᱫ ᱡᱮ ᱵᱟᱝᱢᱟ ᱱᱩᱭ ᱚᱞᱨᱮᱰᱤ ᱵᱟᱹᱦᱩ ᱢᱮᱱᱟᱭ ᱛᱟᱭᱟ᱾ ᱟᱸᱡᱚᱢ ᱵᱤᱱ ᱜᱚᱢᱠᱮ᱾ ᱦᱳᱭ᱾ ᱡᱩᱫᱤ ᱱᱚᱣᱟ ᱦᱚᱸ ᱟᱹᱠᱤᱱ ᱡᱩᱫᱤ ᱵᱷᱩᱞ ᱱᱟᱦᱟᱜ ᱠᱤᱱ ᱥᱟᱞᱟᱭ ᱫᱚ ᱱᱟᱦᱟᱜ ᱤᱱᱟᱹ ᱦᱤᱞᱳᱜ, ᱡᱩᱫᱤ ᱵᱷᱩᱞ ᱱᱟᱦᱟᱜ ᱡᱩᱫᱤ ᱵᱟᱹᱠᱤᱱ ᱥᱟᱞᱟ ᱧᱟᱢ ᱫᱟᱲᱮᱭᱟᱜᱼᱟ, ᱮᱱᱠᱷᱟᱱ ᱫᱚ ᱚᱠᱟ ᱞᱮᱠᱟᱨᱮ ᱟᱹᱠᱤᱱ ᱱᱟᱦᱟᱜ ᱠᱤᱱ ᱢᱮᱱ ᱫᱟᱲᱮᱭᱟᱜ ᱠᱟᱱᱟ ᱡᱮ ᱮᱢ ᱚᱰᱚᱠ ᱠᱟᱛᱷᱟ, ᱡᱮ ᱥᱟᱠᱟᱢ ᱪᱤᱨᱟᱹ ᱠᱟᱛᱷᱟ ᱱᱟᱦᱟᱜ? ᱴᱷᱤᱠ, ᱴᱷᱤᱠ᱾ ᱚᱱᱟ ᱫᱚ ᱟᱹᱠᱤᱱ ᱵᱷᱩᱞ ᱠᱤᱱ ᱥᱟᱞᱟᱭᱟ, ᱛᱟᱨᱯᱚᱨᱮ ᱮᱱᱟᱝ ᱚᱱᱟ ᱫᱚ ᱱᱟᱦᱟᱜ ᱠᱟᱹᱢᱤ ᱫᱚ ᱛᱚᱨᱟᱣᱟ᱾ ᱦᱳᱭ, ᱦᱳᱭ, ᱦᱳᱭ᱾ ᱟᱫᱚ ᱚᱱᱟ ᱢᱟ ᱟᱢ ᱢᱟ ᱟᱹᱝᱠᱷᱟᱹᱭ ᱜᱮᱛᱚ ᱵᱟᱢ ᱮᱢ ᱩᱰᱩᱠ ᱫᱟᱲᱮᱭᱟᱭᱟ, ᱚᱱᱟ ᱨᱮᱱᱟᱜ ᱢᱤᱫᱴᱮᱱ ᱠᱟᱨᱚᱱ ᱛᱟᱦᱮᱱᱟ, ᱨᱤᱡᱤᱱ ᱛᱟᱦᱮᱱᱟ᱾ ᱦᱳᱭ᱾ ᱡᱮ ᱪᱮᱫᱟᱜ, ᱪᱮᱫ ᱠᱷᱟᱹᱛᱤᱨ ᱟᱢ ᱱᱚᱣᱟ ᱠᱟᱹᱢᱤ ᱛᱮᱢ ᱵᱚᱲᱦᱮᱜ ᱠᱟᱱᱟ, ᱟᱢ ᱪᱮᱫ ᱛᱮ ᱵᱟᱢ ᱠᱩᱥᱤ ᱞᱮᱱᱛᱮ? ᱦᱳᱭ᱾ ᱚᱱᱟ ᱢᱟ ᱱᱤᱦᱟᱹᱛᱤ ᱮᱱᱦᱤᱞᱳᱜ ᱢᱟ ᱚᱱᱟ ᱠᱚ ᱵᱟᱝ ᱥᱚᱜ ᱥᱮᱴᱮᱨ ᱞᱮᱱᱠᱷᱟᱱ ᱟᱹᱝᱠᱷᱟᱹᱭ ᱟᱹᱝᱠᱷᱟᱹᱭ ᱫᱚ ᱵᱟᱝ ᱮᱢ ᱩᱰᱩᱠᱚᱜᱼᱟ ᱥᱮ? ᱟᱪᱪᱷᱟ, ᱟᱪᱪᱷᱟ, ᱴᱷᱤᱠ ᱜᱮᱭᱟ ᱛᱟᱦᱚᱞᱮ ᱜᱚᱢᱠᱮ, ᱟᱭᱢᱟ ᱥᱟᱨᱦᱟᱣ ᱟᱨ ᱥᱟᱺᱜᱤᱧ ᱫᱤᱥᱚᱢ ᱠᱷᱚᱱ ᱜᱮ ᱡᱚᱦᱟᱨ᱾ ᱟᱨ ᱱᱚᱣᱟ ᱠᱟᱹᱢᱤ ᱥᱟᱵ ᱞᱟᱹᱜᱤᱫ ᱫᱤᱥᱚᱢ ᱦᱚᱲ ᱟᱹᱰᱤ ᱫᱤᱱ ᱠᱷᱚᱱ ᱡᱚᱛᱚ ᱦᱚᱲ ᱠᱚ ᱢᱚᱱᱮᱭᱮᱫᱼᱟ ᱡᱮ ᱱᱚᱣᱟ ᱠᱟᱹᱢᱤ ᱦᱩᱭᱩᱜ ᱢᱟ ᱟᱨ ᱛᱚᱨᱟᱜ ᱢᱟ, ᱠᱟᱨᱚᱱ ᱯᱚᱨᱟᱭᱱᱤ ᱵᱤᱴᱤ ᱵᱟᱠᱷᱟᱡ ᱦᱟᱞᱮ ᱰᱟᱞᱮᱜ ᱠᱟᱱᱟ᱾ ᱩᱱᱤ ᱢᱟᱭᱟᱝ ᱢᱟᱨᱟᱝ ᱢᱤᱫᱴᱮᱡ ᱫᱚᱨᱭᱟ ᱨᱮ ᱱᱤᱛᱚᱜ ᱢᱮᱱᱟᱭᱟ᱾ ᱚᱠᱟ ᱥᱮᱱ ᱪᱮᱫ ᱮ ᱪᱤᱠᱟᱹᱭᱟ, ᱢᱤᱫᱴᱮᱱ ᱵᱟᱵᱟ ᱛᱟᱦᱮᱱ ᱛᱩᱞᱩᱡ ᱟᱡ ᱵᱟᱵᱟᱣᱟᱜ ᱥᱚᱦᱟᱜᱽ ᱫᱩᱞᱟᱹᱲ ᱥᱮ ᱵᱟᱵᱟᱣᱟᱜ ᱢᱤᱫᱴᱮᱱ ᱤᱭᱟᱹ ᱵᱟᱭ ᱧᱟᱢᱮᱜᱼᱟ, ᱢᱟᱱᱮ ᱜᱚᱲᱚ ᱜᱚᱯᱚᱲᱚ ᱵᱟᱭ ᱧᱟᱢᱮᱜᱼᱟ᱾ ᱱᱚᱣᱟ ᱟᱹᱰᱤ ᱢᱟᱨᱟᱝ ᱫᱩᱠ ᱨᱮᱱᱟᱜ ᱠᱟᱛᱷᱟ ᱠᱟᱱᱟ᱾ ᱟᱫᱚ ᱡᱟᱭᱦᱳᱠ, ᱱᱚᱣᱟ ᱠᱟᱹᱢᱤ ᱵᱚᱱ ᱞᱟᱦᱟᱭᱮᱜᱼᱟ ᱟᱨ ᱮᱱᱦᱤᱞᱳᱜᱟᱜ ᱫᱤᱱ ᱨᱮ ᱛᱟᱦᱚᱞᱮ ᱟᱞᱮ ᱠᱚᱦᱚᱸ ᱥᱮᱴᱮᱨ ᱞᱮ ᱛᱟᱦᱮᱱ ᱛᱟᱵᱚᱱᱟ᱾ ᱦᱚᱸ᱾ ᱦᱚᱸ, ᱴᱷᱤᱠ ᱜᱮᱭᱟ, ᱢᱟ ᱛᱟᱦᱚᱞᱮ ᱱᱤᱛ ᱫᱷᱟᱹᱵᱤᱡ ᱫᱚ ᱥᱟᱹᱜᱩᱱ ᱧᱤᱫᱟᱹ ᱟᱨ ᱡᱚᱦᱟᱨ ᱜᱚᱢᱠᱮ᱾ ᱦᱚᱸ, ᱡᱚᱦᱟᱨ ᱜᱮ᱾ ᱦᱚᱸ, ᱢᱟ ᱡᱚᱦᱟᱨ᱾